ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱜᱟᱯᱟ ᱢᱮᱱᱫᱚ 21 ᱡᱩᱞᱟᱭ ᱥᱟᱱᱟᱢ ᱦᱚᱲ ᱜᱮ ᱨᱟᱥᱴᱨᱚᱯᱚᱛᱤ ᱵᱷᱳᱴ ᱨᱮᱭᱟᱜ ᱚᱨᱡᱚ ᱵᱟᱰᱟᱭ ᱞᱟᱹᱜᱤᱫ ᱛᱟᱺᱜᱤ ᱨᱮ ᱢᱮᱱᱟᱜ ᱟᱠᱟᱫ ᱠᱚᱣᱟ᱾ ᱚᱠᱚᱭ ᱡᱤᱛᱠᱟᱹᱨᱚᱜᱼᱟ, ᱥᱟᱱᱛᱟᱲ ᱵᱟᱠᱷᱳᱞ ᱨᱮᱱ ᱢᱟᱹᱱᱤᱡ ᱫᱨᱳᱯᱚᱫᱤ ᱢᱩᱨᱢᱩ ᱥᱮ ᱢᱟᱹᱱ ᱡᱚᱥᱳᱵᱚᱱᱛ ᱥᱤᱱᱦᱟ? ᱥᱳᱥᱟᱞ ᱢᱤᱰᱤᱭᱟ ᱨᱮ ᱠᱟᱛᱷᱟ ᱨᱟᱯᱟᱪᱟᱜ ᱪᱟᱞᱟᱜ ᱠᱟᱱᱟ᱾ ᱚᱠᱚᱭ ᱠᱚ ᱢᱮᱱ ᱮᱫᱟ ᱥᱟᱱᱛᱟᱲ ᱜᱮ ᱥᱟᱱᱛᱟᱲ ᱨᱮᱱ ᱵᱟᱹᱭᱨᱤ, ᱢᱮᱱᱠᱷᱟᱱ ᱚᱨᱡᱚ ᱜᱮ ᱞᱟᱹᱭᱟ ᱨᱟᱭᱥᱤᱱᱟ ᱦᱤᱞᱥ ᱨᱮ ᱚᱠᱚᱭᱮ ᱫᱩᱲᱩᱵ ᱠᱟᱱᱟ, ᱠᱨᱚᱥ ᱵᱷᱳᱴᱤᱝ ᱜᱮ ᱵᱟᱝ ᱚᱠᱟ ᱞᱮᱠᱟ ᱦᱩᱭᱮᱱᱟ᱾ ᱫᱮᱞᱟ ᱮᱱᱠᱷᱟᱱ ᱠᱷᱟᱴᱚ ᱛᱮᱵᱚᱱ ᱵᱟᱰᱟᱭ ᱞᱮᱜᱮ ᱫᱨᱳᱯᱚᱫᱤ ᱢᱩᱨᱢᱩᱣᱟᱜ ᱩᱯᱨᱩᱢ᱾ 1958 ᱥᱟᱞ ᱨᱮᱭᱟᱜ 20 ᱡᱩᱱ ᱮ ᱡᱟᱱᱟᱢ ᱟᱠᱟᱱᱟ ᱢᱟᱱᱚᱛᱤᱭᱟᱹ ᱢᱩᱨᱢᱩ᱾ ᱜᱩᱨ ᱟᱠᱟᱱ ᱥᱮᱢᱪᱚᱨᱚᱱ ᱢᱩᱨᱢᱩ ᱫᱚ ᱟᱭᱤᱡ ᱚᱲᱟᱜ ᱦᱚᱲᱮ ᱛᱟᱦᱮᱸ ᱠᱟᱱᱟ᱾ ᱯᱮᱭᱟ ᱜᱤᱫᱟᱹᱨ ᱢᱩᱫᱽᱨᱮ ᱵᱟᱨᱭᱟ ᱠᱚᱲᱟ ᱜᱤᱫᱟᱹᱨ ᱵᱟᱱᱟ ᱦᱚᱲ ᱜᱮ ᱵᱚᱸᱜᱟ ᱫᱤᱥᱚᱢ ᱛᱮᱠᱤᱱ ᱞᱟᱦᱟ ᱟᱠᱟᱱᱟ᱾ ᱢᱤᱫᱴᱟᱝ ᱠᱩᱲᱤ ᱜᱤᱫᱟᱹᱨ ᱢᱮᱱᱟᱭ ᱛᱟᱭᱟ᱾ ᱳᱰᱤᱥᱟ ᱯᱚᱱᱚᱛ ᱢᱚᱭᱩᱨᱵᱷᱚᱸᱡᱽ ᱡᱮᱞᱟ ᱨᱮᱭᱟᱜ ᱵᱟᱭᱫᱟᱯᱚᱥᱤ ᱟᱛᱳ ᱨᱮᱭ ᱡᱟᱱᱟᱢ ᱟᱠᱟᱱᱟ᱾ 1997 ᱥᱟᱞ ᱨᱮ ᱵᱤᱡᱮᱯᱤ ᱯᱟᱨᱴᱤ ᱨᱮ ᱥᱮᱞᱮᱫ ᱟᱠᱟᱱᱟᱭ᱾ ᱢᱟᱱᱚᱛᱤᱭᱟᱹ ᱢᱩᱨᱢᱩ ᱫᱚ ᱳᱰᱤᱥᱟ ᱨᱮᱭᱟᱜ Shri Aurobindo Integral Education and Research, Rairangpur, assistant professor ᱞᱮᱠᱟᱛᱮᱭ ᱠᱟᱹᱢᱤ ᱟᱠᱟᱫᱟ᱾ ᱮᱛᱚᱦᱚᱵ ᱫᱚ ᱥᱠᱩᱞ ᱢᱟᱪᱮᱫ ᱞᱮᱠᱟᱛᱮ᱾ ᱳᱰᱤᱥᱟ ᱨᱮ ᱵᱤᱡᱮᱯᱤ ᱟᱨ ᱵᱤᱡᱮᱰᱤ ᱨᱮᱭᱟᱜ ᱡᱳᱴ ᱥᱚᱨᱠᱟᱨ ᱨᱮ ᱢᱚᱱᱛᱨᱤᱭ ᱛᱟᱦᱮᱸ ᱠᱟᱱᱟ᱾ ᱢᱟᱱᱚᱛᱤᱭᱟᱹ ᱢᱩᱨᱢᱩ ᱫᱚ 2007 ᱥᱟᱞ ᱨᱮ ᱥᱚᱨᱮᱥ ᱮᱢᱮᱞᱮ ᱞᱮᱠᱟᱛᱮ ᱱᱤᱞᱠᱚᱱᱴᱷᱚ ᱥᱤᱨᱯᱟᱹᱭ ᱦᱟᱢᱮᱴ ᱟᱠᱟᱫᱟ᱾ ᱢᱟᱱᱚᱛᱤᱭᱟᱹ ᱢᱩᱨᱢᱩ ᱫᱚ ᱡᱷᱟᱲᱠᱷᱚᱸᱰ ᱯᱚᱱᱚᱛ ᱨᱮ ᱯᱳᱭᱞᱳ ᱛᱤᱨᱞᱟᱹ ᱜᱚᱵᱷᱚᱨᱱᱚᱨ ᱮ ᱛᱟᱦᱮᱸ ᱠᱟᱱᱟ᱾ ᱢᱮ 2015 ᱠᱷᱚᱱ ᱡᱩᱞᱟᱭ 2021 ᱦᱟᱹᱵᱤᱡ ᱮ ᱛᱟᱦᱮᱸ ᱠᱟᱱᱟ᱾ 2022 ᱥᱟᱞ ᱨᱮ ᱨᱟᱥᱴᱨᱚᱯᱚᱛᱤ ᱯᱚᱫ ᱨᱮᱭᱟᱜ ᱮᱱᱰᱤᱮ ᱯᱟᱦᱴᱟ ᱠᱷᱚᱱ ᱨᱟᱹᱥᱤᱭᱟᱹ ᱠᱟᱱᱟᱭ᱾ ᱚᱠᱛᱚ ᱜᱮᱭ ᱞᱟᱹᱭᱟ ᱚᱠᱚᱭ ᱡᱤᱛᱠᱟᱹᱨᱚᱜ ᱠᱟᱱᱟ᱾ ᱵᱟᱸᱠᱩᱲᱟ ᱡᱮᱞᱟ ᱵᱤᱨᱰᱤᱯᱟᱴ ᱨᱮᱭᱟᱜ ᱠᱩᱨᱩᱢᱩᱴᱩ ᱛᱮ ᱠᱷᱟᱛᱲᱟ ᱨᱮ ᱵᱚᱱ ᱢᱚᱦᱳᱛᱥᱚᱵ ᱦᱩᱭᱮᱱᱟ᱾ আমাদের গ্রুপের মহিলারা তৈরি করছেন, সাথে সাথে আমাদের শাল পাতা, শালের বাটি, আমাদের মধুদা। 2022 বন মহোৎসব আমার বাঁকুড়া জেলা স্তরের প্রোগ্রাম হচ্ছে। আমরা রাজ্যের বিভিন্ন জেলার প্রোগ্রাম 14 জুলাই থেকে 21 জুলাই পর্যন্ত চলছে প্রোগ্রামটা। আমরা এখানে গুরু সদাই মঞ্চে আমরা সমস্ত অফিসার এবং সিভিল অ্যাডমিনিস্ট্রেশন, আমার মাননীয় মন্ত্রী, আমার খাদ্য মন্ত্রী আছেন ম্যাডাম, আর আমার বনভূমি কর্মদক্ষ সবাই আমার নিয়ে, আমার বন দপ্তরের সমস্ত কর্মীরা নিয়ে, আমার যত বন পরিচালন কমিটি, যা জয়েন্ট ফরেস্ট ম্যানেজমেন্ট কমিটি সদস্যবৃন্দ আছেন, বিশেষ করে আদিবাসী আমার ভাই বন্ধুরা আছে, সবাইকে নিয়ে আমরা প্রোগ্রাম করছি এখানে। এই উদ্দেশ্য আছে আমার মাননীয় মুখ্যমন্ত্রী পশ্চিমবঙ্গ সরকার ম্যাডামের অনুপ্রেরণায়, ওনার জেলা জেলার করে আমরা সবুজায়ন তৈরি করব। সবুজটি যা স্কিম আছে, উনি নিয়ে এটা প্রোগ্রাম করেছেন অনেকটা। এখানে সাব ডিভিশনে একটা বাঁকুড়া বন মহোৎসব আমাদের ফরেস্ট ডিপার্টমেন্ট করেছে। অনেক অনেক বিশিষ্ট অতিথিগণ এখানে এসেছিল, আমিও এসেছিলাম। ফরেস্ট লাগাতার যেভাবে প্রকৃতি ও পরিবেশের জন্য লাগাতার কাজ করে, তাতে পুলিশ প্রশাসনের একটা কোঅপারেশন সবসময় ওদের সাথে থাকে। আজকে অনেক মানুষের সাথে আমাদের যোগাযোগ হলো, তাদেরকে আমরা বার্তা দিয়েছি কি কীভাবে প্রকৃতির সাথে ভালো করে থাকতে হয়। আর প্লাস্টিকের বিরুদ্ধে যে আমাদের অভিযান চলছে, তাতেও আমরা ওদের সাহায্যতার কাম করেছি। তো আশা করি সব এইভাবে আমাদের মিলিয়ে মিশিয়ে আমরা এই জায়গায় জঙ্গলগুলোকে ঠিক রাখতে পারবো। প্রায়শই জঙ্গলে আগুন লাগে আর কি, আগুন লাগে, সেই বিষয়ে আপনারা কোনো প্রোগ্রাম করছেন? আপনারা সেটা নিয়ে আমাদের লাগাতার সচেতনতার প্রোগ্রাম চলছে। প্রায় প্রত্যেকটা থানাতে এখন অঞ্চল অঞ্চল ওয়াইজ আমরা সচেতনতা প্রোগ্রাম করছি। মানুষকে আমরা বোঝাচ্ছি কি করলে বনের ক্ষতি হয়, আগুন কিভাবে লেগে যেতে পারে, তার সাথে নানা রকম সামাজিক ইস্যুজ আছে, সেগুলোতেও আমরা সচেতনতা বার্তা দিচ্ছি। তো আশা করি কি এমন কোনো ইস্যু থাকলে তাতে আমরা ফরেস্টের সাথে মিলিয়ে আমরা সমাধান করতে পারবো। ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱨ ᱡᱩᱣᱟᱹᱱ ᱢᱚᱦᱚᱞ ᱯᱟᱦᱴᱟ ᱠᱷᱚᱱ ᱥᱟᱨᱮᱝᱜᱟ ᱵᱤᱰᱤᱳ ᱚᱯᱷᱤᱥ ᱨᱮ ᱵᱤᱰᱤᱳ ᱴᱷᱮᱱ ᱫᱟᱹᱵᱤ ᱥᱟᱠᱟᱢ ᱠᱚ ᱪᱟᱞ ᱠᱮᱫᱟ᱾ ᱵᱟᱵᱟ ᱛᱤᱞᱠᱟᱹ ᱢᱟᱹᱡᱷᱤᱭᱟᱜ ᱢᱩᱴᱷᱟᱹᱱ ᱯᱤ ᱢᱳᱲ ᱨᱮ ᱛᱷᱟᱯᱚᱱ ᱞᱟᱹᱜᱤᱫ ᱥᱟᱶᱛᱮ ᱟᱨ ᱢᱤᱫ ᱵᱟᱨ ᱠᱷᱚᱡᱽ ᱫᱚᱦᱚ ᱠᱟᱛᱮ ᱱᱚᱣᱟ ᱢᱮᱢᱳᱨᱟᱱᱰᱟᱢ ᱫᱚᱠᱚ ᱪᱟᱞ ᱠᱮᱫᱟ᱾ ᱥᱟᱨᱮᱝᱜᱟ ᱵᱞᱚᱠ ᱵᱤᱰᱤᱳ ᱚᱯᱷᱤᱥ ᱥᱟᱢᱟᱝ ᱨᱮ ᱛᱮᱦᱮᱧ ᱥᱟᱨᱮᱝᱜᱟ ᱢᱩᱞᱩᱠ ᱨᱮᱱ ᱡᱩᱣᱟᱹᱱ ᱠᱚ ᱥᱟᱶᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱠᱟᱹᱢᱤᱭᱟᱹ ᱠᱚ ᱛᱮᱦᱮᱧ ᱵᱟᱨᱭᱟ ᱯᱮᱭᱟ ᱫᱟᱹᱵᱤ ᱟᱛᱮ ᱛᱮᱦᱮᱧ ᱵᱤᱰᱤᱳ ᱥᱟᱦᱮᱵᱽ ᱥᱟᱞᱟᱜ ᱞᱮ ᱨᱚᱯᱚᱲ ᱮᱱᱟ᱾ ᱛᱮᱦᱮᱧ ᱟᱵᱚ ᱵᱷᱟᱨᱚᱛ ᱫᱤᱥᱚᱢ ᱨᱮ ᱡᱟᱦᱟᱸᱭ ᱫᱤᱥᱚᱢ ᱯᱷᱩᱨᱜᱟᱹᱞ ᱞᱟᱹᱜᱤᱫ ᱡᱤᱣᱤ ᱠᱚ ᱮᱢ ᱟᱠᱟᱫᱟ, ᱩᱱᱠᱩ ᱫᱤᱥᱟᱹ ᱠᱟᱛᱮ ᱥᱮ ᱩᱱᱠᱩ ᱟᱵᱚ ᱛᱟᱞᱟᱨᱮ ᱡᱮᱣᱮᱫ ᱫᱚᱦᱚᱭ ᱞᱟᱹᱜᱤᱫ ᱛᱮᱦᱮᱧ ᱟᱵᱚ ᱡᱟᱦᱟᱸ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱢᱟᱹᱡᱷᱤ ᱟᱹᱨᱤ ᱥᱤᱥᱴᱮᱢ ᱛᱮ ᱡᱚᱜᱟᱣ ᱡᱚᱛᱚᱱ ᱞᱟᱹᱜᱤᱫ ᱥᱮ ᱢᱟᱹᱡᱷᱤ ᱟᱹᱨᱤ ᱥᱤᱥᱴᱮᱢ ᱵᱟᱧᱪᱟᱣ ᱞᱟᱹᱜᱤᱫ ᱠᱟᱹᱢᱤ ᱠᱟᱱᱟᱭ, ᱚᱱᱠᱟᱜᱮ ᱟᱵᱚᱨᱮᱱ ᱵᱤᱨ ᱵᱟᱱᱴᱟ ᱢᱤᱫ ᱢᱟᱹᱡᱷᱤ ᱦᱚᱯᱚᱱ ᱡᱟᱦᱟᱸᱭ ᱫᱚ ᱫᱤᱥᱚᱢ ᱯᱷᱩᱨᱜᱟᱹᱞ ᱞᱟᱹᱜᱤᱫ ᱡᱤᱣᱤ ᱟᱞᱟᱭ ᱠᱟᱫᱟᱭ, ᱩᱱᱤᱭᱟᱜ ᱱᱚᱣᱟ ᱵᱷᱟᱨᱚᱛ ᱫᱤᱥᱚᱢ ᱨᱮ ᱢᱟᱹᱱ ᱫᱚᱦᱚᱭ ᱞᱟᱹᱜᱤᱫ ᱛᱮᱦᱮᱧ ᱥᱟᱨᱮᱝᱜᱟ ᱵᱤᱰᱤᱳ ᱚᱯᱷᱤᱥ ᱴᱷᱮᱱ ᱟᱞᱮ ᱢᱤᱫ ᱫᱟᱹᱵᱤ ᱥᱟᱠᱟᱢ ᱞᱮ ᱪᱟᱞ ᱠᱮᱫᱟ᱾ ᱟᱵᱚᱨᱮᱱ ᱵᱤᱨ ᱵᱟᱱᱴᱟ ᱵᱟᱵᱟ ᱛᱤᱞᱠᱟᱹ ᱢᱟᱹᱡᱷᱤ ᱯᱤᱨᱳᱜᱟᱲᱤ ᱢᱳᱲ ᱨᱮᱭᱟᱜ ᱢᱩᱴᱷᱟᱹᱱ ᱵᱟᱹᱭᱥᱟᱹᱜ ᱢᱟ, ᱚᱱᱟ ᱫᱟᱹᱵᱤ ᱥᱟᱠᱟᱢ ᱛᱮᱦᱮᱧ ᱟᱞᱮ ᱞᱮ ᱪᱟᱞ ᱠᱮᱫᱟ᱾ ᱟᱫᱚ ᱱᱚᱣᱟ ᱨᱮ ᱵᱤᱰᱤᱳ ᱛᱤᱱᱟᱹᱜ ᱴᱟ ᱜᱚᱲᱚ ᱥᱚᱯᱚᱦᱚᱫ ᱯᱮ ᱧᱟᱢ ᱠᱮᱫᱟ, ᱪᱮᱫ ᱟᱥᱥᱟᱥ ᱮ ᱮᱢᱟᱜ ᱯᱮᱭᱟ? ᱵᱤᱰᱤᱳ ᱛᱮᱦᱮᱧ ᱱᱚᱣᱟ ᱜᱮ ᱟᱥᱥᱟᱥ ᱮ ᱮᱢᱟᱜ ᱞᱮᱭᱟ, ᱱᱚᱣᱟ ᱫᱟᱹᱵᱤ ᱥᱟᱠᱟᱢ ᱡᱟᱦᱟᱸ ᱪᱟᱞ ᱮᱱᱟ, ᱟᱹᱰᱤ ᱞᱚᱜᱚᱱ ᱱᱚᱣᱟ ᱠᱟᱹᱢᱤ ᱦᱚᱨᱟ ᱯᱩᱨᱟᱹᱣᱟ ᱢᱮᱱᱛᱮ ᱟᱞᱮ ᱛᱮᱦᱮᱧ ᱱᱚᱣᱟ ᱟᱭᱟᱜ ᱢᱚᱪᱟ ᱠᱷᱚᱱᱟᱜ ᱞᱟᱹᱭ ᱥᱚᱫᱚᱨ ᱠᱮᱫᱟ᱾ ᱟᱨ ᱱᱚᱣᱟ ᱵᱟᱫ ᱟᱨ ᱪᱮᱫ ᱪᱮᱫ ᱫᱟᱹᱵᱤ ᱥᱟᱠᱟᱢ ᱛᱟᱦᱮᱸ ᱞᱮᱱ ᱛᱟᱯᱮᱭᱟ? ᱱᱚᱣᱟ ᱥᱟᱶᱛᱮ ᱟᱨᱚ ᱢᱤᱫᱴᱟᱝ ᱫᱟᱹᱵᱤ ᱥᱟᱠᱟᱢ ᱛᱟᱦᱮᱸ ᱠᱟᱱ ᱛᱟᱞᱮᱭᱟ᱾ ᱛᱮᱦᱮᱧ ᱟᱵᱚ ᱵᱷᱟᱨᱚᱛᱤᱭᱚ ᱥᱚᱝᱵᱤᱫᱷᱟᱱ ᱨᱮᱱᱟᱜ ᱚᱥᱴᱚᱢ ᱛᱚᱯᱥᱤᱞᱤ ᱨᱮ ᱛᱮᱦᱮᱧ ᱟᱵᱚ ᱥᱟᱶᱛᱟᱞᱤ ᱵᱷᱟᱥᱟ ᱥᱮᱞᱮᱫ ᱠᱟᱱᱟ᱾ ᱚᱱᱟ ᱞᱮᱠᱟ ᱛᱮᱜᱮ ᱛᱮᱦᱮᱧ ᱥᱟᱨᱮᱝᱜᱟ ᱵᱞᱚᱠ ᱨᱮ ᱥᱟᱶᱛᱮ ᱥᱟᱨᱮᱝᱜᱟ ᱵᱞᱚᱠ ᱨᱮᱱᱟᱜ ᱥᱟᱱᱟᱢ ᱠᱟᱨᱡᱟᱞᱚᱭ ᱨᱮ ᱥᱟᱶᱛᱟᱞᱤ ᱵᱷᱟᱥᱟ ᱚᱞᱪᱤᱠᱤ ᱞᱤᱯᱤ ᱛᱮ ᱚᱞᱚᱜ ᱢᱟ, ᱚᱱᱟ ᱫᱟᱹᱵᱤ ᱥᱟᱠᱟᱢ ᱟᱞᱮ ᱛᱮᱦᱮᱧ ᱞᱮ ᱪᱟᱞ ᱠᱮᱫᱟ᱾ ᱥᱟᱶᱛᱮ ᱛᱮᱦᱮᱧ ᱱᱚᱣᱟ ᱥᱟᱨᱮᱝᱜᱟ ᱵᱞᱚᱠ ᱨᱮᱱᱟᱜ ᱤᱱᱴᱤᱜᱨᱮᱴᱮᱰ ᱥᱠᱩᱞ, ᱱᱚᱣᱟ ᱨᱮ ᱛᱮᱦᱮᱧ ᱢᱟᱪᱮᱫ ᱵᱟᱹᱱᱩᱜ ᱠᱚᱣᱟ, ᱥᱟᱶᱛᱮ ᱜᱤᱫᱽᱨᱟᱹ ᱟᱱᱟᱴ ᱨᱮ ᱢᱮᱱᱟᱜ ᱠᱚᱣᱟ᱾ ᱚᱱᱟ ᱫᱟᱹᱵᱤ ᱥᱟᱠᱟᱢ ᱟᱞᱮ ᱞᱮ ᱪᱟᱞ ᱟᱫᱮᱭᱟ, ᱡᱟᱛᱮ ᱞᱚᱜᱚᱱ ᱱᱚᱣᱟ ᱢᱟᱪᱮᱫ ᱠᱚ ᱵᱟᱦᱟᱞᱚᱜ ᱢᱟ᱾ ᱥᱟᱶᱛᱮ ᱛᱮᱦᱮᱧ ᱟᱵᱚ ᱧᱮᱞᱚᱜ ᱠᱟᱱᱟ ᱡᱟᱦᱮᱨ ᱛᱷᱟᱱ ᱨᱮᱱᱟᱜ ᱯᱟᱴᱴᱟ ᱟᱭᱢᱟ ᱟᱛᱳ ᱨᱮ ᱵᱟᱠᱚ ᱧᱟᱢ ᱟᱠᱟᱫᱟ, ᱡᱟᱛᱮ ᱱᱚᱣᱟ ᱞᱚᱜᱚᱱ ᱠᱚ ᱧᱟᱢ ᱢᱟ᱾ ᱥᱟᱶᱛᱮ ᱟᱭᱢᱟ ᱦᱳᱥᱴᱮᱞ ᱜᱮ ᱱᱤᱛ ᱫᱷᱟᱹᱵᱤᱡ ᱦᱚᱸ ᱵᱚᱱᱫᱚ ᱢᱮᱱᱟᱜᱼᱟ᱾ ᱡᱟᱦᱟᱸᱭ ᱯᱟᱹᱴᱷᱩᱣᱟᱹ ᱠᱚ, ᱟᱵᱚᱨᱮᱱ ᱨᱮᱸᱜᱮᱡ ᱚᱨᱮᱡ ᱯᱟᱹᱴᱷᱩᱣᱟᱹ ᱠᱚ ᱛᱮᱦᱮᱧ ᱦᱳᱥᱴᱮᱞ ᱨᱮ ᱵᱟᱝ ᱛᱟᱦᱮᱸ ᱠᱟᱛᱮ ᱚᱞᱚᱜ ᱯᱟᱲᱦᱟᱣ ᱨᱮ ᱮᱴᱠᱮᱴᱚᱬᱮ ᱦᱩᱭᱩᱜ ᱠᱟᱱᱟ, ᱡᱟᱛᱮ ᱱᱚᱣᱟ ᱦᱳᱥᱴᱮᱞ ᱞᱚᱜᱚᱱ ᱠᱷᱩᱞᱟᱹᱜ ᱢᱟ᱾ ᱚᱱᱟ ᱠᱚ ᱟᱞᱮ ᱛᱮᱦᱮᱧ ᱵᱤᱰᱤᱳ ᱥᱟᱠᱟᱢ ᱨᱮ ᱫᱟᱹᱵᱤ ᱞᱮ ᱪᱟᱞ ᱠᱮᱫᱟ᱾ ᱟᱪᱪᱷᱟ, ᱚᱱᱠᱟ ᱡᱟᱦᱟᱸ ᱱᱚᱣᱟ ᱫᱟᱹᱵᱤ ᱥᱟᱠᱟᱢ ᱯᱮ ᱪᱟᱞ ᱠᱮᱫᱟ, ᱱᱚᱣᱟ ᱨᱮ ᱡᱩᱫᱤ ᱯᱚᱨᱚᱵᱚᱨᱛᱤ ᱨᱮ ᱡᱩᱫᱤ ᱱᱚᱣᱟ ᱥᱴᱮᱯ ᱥᱮ ᱱᱚᱣᱟ ᱠᱚ ᱠᱟᱹᱢᱤ ᱦᱚᱨᱟ ᱵᱟᱝ ᱞᱟᱦᱟᱜᱼᱟ, ᱩᱱ ᱫᱚ ᱟᱯᱮ ᱪᱮᱫ ᱠᱟᱱ ᱯᱚᱫᱚᱠᱷᱮᱯ ᱥᱮ ᱪᱮᱫ ᱯᱮ ᱞᱟᱹᱞᱟᱹᱭ ᱞᱟᱹᱜᱤᱫᱚᱜ ᱠᱟᱱᱟ? ᱛᱮᱦᱮᱧ ᱡᱟᱦᱟᱸ ᱵᱤᱰᱤᱳ ᱥᱟᱨ ᱴᱷᱮᱱ ᱫᱟᱹᱵᱤ ᱥᱟᱠᱟᱢ ᱞᱮ ᱪᱟᱞ ᱠᱮᱫᱟ, ᱱᱚᱣᱟ ᱡᱩᱫᱤ ᱞᱚᱜᱚᱱ ᱠᱟᱹᱢᱤ ᱦᱚᱨᱟ ᱵᱟᱝ ᱯᱩᱨᱟᱹᱜᱼᱟ, ᱮᱸᱰᱮᱠᱷᱟᱱ ᱱᱚᱣᱟ ᱥᱟᱨᱜᱟ ᱢᱩᱞᱩᱠ ᱨᱮᱱ ᱥᱟᱱᱟᱢ ᱟᱹᱫᱤᱢ ᱠᱚ ᱟᱛᱮ ᱟᱞᱮ ᱰᱟᱦᱟᱨ ᱨᱮᱞᱮ ᱟᱬᱜᱚᱱᱟ᱾ ᱟᱹᱵᱤᱱᱟᱜ ᱩᱯᱨᱩᱢ? ᱤᱧ ᱫᱚ ᱞᱩᱜᱩᱵᱩᱨᱩ ᱥᱚᱨᱮᱱ, ᱥᱟᱨᱜᱟ ᱢᱩᱞᱩᱠ ᱡᱩᱣᱟᱹᱱ ᱠᱟᱹᱢᱤᱭᱟᱹ᱾ ᱟᱭᱢᱟ ᱥᱟᱨᱦᱟᱣ ᱥᱟᱹᱨᱤ ᱱᱤᱭᱩᱡᱽ ᱯᱟᱦᱴᱟ ᱠᱷᱚᱱ ᱟᱹᱰᱤ ᱥᱚᱢᱚᱭ ᱮᱢ ᱞᱟᱹᱜᱤᱫ ᱟᱹᱰᱤ᱾ ᱤᱧ ᱤᱝᱨᱮᱡᱤ 19/7/2022 ᱢᱟᱹᱦᱤᱛ ᱨᱮ ᱥᱟᱨᱮᱝᱜᱟ ᱡᱩᱣᱟᱹᱱ ᱢᱚᱦᱚᱞ ᱜᱟᱶᱛᱟ ᱠᱚ, ᱚᱱᱟ ᱥᱟᱶᱛᱮ ᱢᱟᱹᱡᱷᱤ ᱯᱟᱨᱜᱟᱱᱟ ᱢᱚᱦᱚᱞ ᱥᱟᱨᱮᱝᱜᱟ ᱢᱩᱞᱩᱠ ᱠᱚᱢᱤᱴᱤ ᱨᱮᱱ ᱵᱤᱰᱤᱳ ᱴᱷᱮᱱ ᱟᱵᱚᱣᱟᱜ ᱥᱟᱶᱛᱟ ᱨᱮᱱᱟᱜ ᱫᱟᱹᱵᱤ ᱠᱚ ᱤᱫᱤ ᱠᱟᱛᱮ ᱱᱚᱰᱮ ᱰᱮᱯᱩᱴᱮᱥᱚᱱ ᱮᱢ ᱦᱩᱭᱱᱟ᱾ ᱚᱱᱟᱨᱮ ᱯᱳᱭᱞᱳ ᱫᱚ ᱛᱟᱦᱮᱸ ᱠᱟᱱᱟ ᱱᱚᱝᱠᱟ ᱞᱮᱠᱟ ᱡᱮ ᱱᱚᱣᱟ ᱵᱷᱟᱨᱚᱛ ᱫᱤᱥᱚᱢ ᱨᱮ ᱡᱟᱦᱟᱸᱭ ᱯᱳᱭᱞᱳ ᱤᱝᱨᱮᱡᱽ ᱵᱤᱨᱩᱫᱽᱫᱷᱮ ᱞᱟᱹᱲᱦᱟᱹᱭ ᱞᱮᱫᱟᱭ ᱵᱟᱵᱟ ᱛᱤᱞᱠᱟᱹ ᱢᱟᱹᱡᱷᱤ, ᱡᱟᱦᱟᱸ ᱤᱝᱨᱮᱡᱽ ᱠᱚ ᱵᱤᱨᱩᱫᱽᱫᱷᱮ ᱞᱟᱹᱲᱦᱟᱹᱭ ᱞᱮᱫᱟ, ᱩᱱᱤᱭᱟᱜ ᱢᱩᱴᱷᱟᱹᱱ ᱯᱤ ᱢᱳᱲ ᱨᱮ ᱵᱟᱹᱭᱥᱟᱹᱜ ᱢᱟ᱾ ᱚᱱᱟ ᱥᱟᱶᱛᱮ ᱥᱟᱨᱮᱝᱜᱟ ᱵᱞᱚᱠ ᱨᱮᱱᱟᱜ ᱵᱤᱵᱷᱤᱱᱱᱚ ᱥᱚᱨᱠᱟᱨᱤ ᱚᱯᱷᱤᱥ ᱠᱚᱨᱮ ᱚᱞᱪᱤᱠᱤ ᱛᱮ ᱚᱱᱟ ᱦᱚᱨᱚᱯ ᱛᱮ ᱚᱞ ᱛᱟᱦᱮᱱ ᱢᱟ, ᱱᱚᱜᱼᱚ ᱱᱟ ᱤᱫᱤ ᱠᱟᱛᱮ ᱟᱞᱮ ᱵᱤᱰᱤᱳ ᱴᱷᱮᱱ ᱫᱟᱹᱵᱤ ᱥᱟᱠᱟᱢ ᱞᱮ ᱯᱮᱥ ᱠᱮᱫᱟᱞᱮ᱾ ᱢᱟ ᱮᱱᱠᱷᱟᱱ ᱛᱮᱦᱮᱧ ᱫᱚ ᱱᱚᱝᱠᱟ ᱜᱮ, ᱥᱟᱱᱟᱢ ᱠᱚᱜᱮ ᱱᱟᱯᱟᱭ ᱵᱚᱱ ᱛᱟᱦᱮᱱ ᱢᱟ ᱟᱨ ᱡᱟᱣᱜᱮ ᱥᱟᱹᱨᱤ ᱱᱤᱭᱩᱡᱽ ᱵᱚᱱ ᱧᱮᱞ ᱤᱫᱤ᱾